ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ᱾ ᱦᱟᱯᱮ, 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 ᱱᱟᱥᱮᱱᱟᱜ ᱤᱧ ᱜᱷᱮᱨᱟᱣ ᱧᱚᱜ ᱢᱮᱭᱟ᱾ ᱱᱟᱥᱮᱱᱟᱜ ᱤᱧ ᱜᱷᱮᱨᱟᱣᱤᱧ ᱠᱟᱱᱟ? ᱟᱢ ᱜᱤᱧ ᱜᱷᱮᱨᱟᱣᱮᱫ ᱢᱮᱭᱟ᱾ ᱪᱮᱫᱟᱜ? ᱵᱟᱹᱧ ᱪᱟᱞᱟᱣ ᱦᱚᱪᱚᱣᱟᱢᱟ᱾ ᱪᱮᱫ ᱠᱷᱟᱹᱛᱤᱨ? ᱱᱟᱥᱮᱱᱟᱜ᱾ ᱪᱮᱫ? ᱱᱟᱥᱮᱱᱟᱜ ᱢᱮᱱ ᱫᱚ ᱠᱟᱹᱴᱤᱡ ᱤᱧᱟᱹᱜ ᱫᱩᱠ ᱞᱟᱹᱭ ᱞᱟᱹᱭ ᱥᱟᱱᱟᱧ ᱠᱟᱱᱟ, ᱱᱟᱥᱮᱱᱟᱜ ᱟᱸᱡᱚᱢ ᱢᱮ᱾ ᱪᱮᱫ ᱫᱩᱠ ᱠᱟᱛᱷᱟ? ᱤᱧᱟᱹᱜ ᱫᱩᱠ ᱫᱚ ᱦᱩᱭᱩᱜ ᱠᱟᱱᱟ, ᱴᱟᱢᱟᱠ ᱥᱟᱰᱮ ᱠᱟᱱᱟ, ᱚᱱᱟ ᱟᱸᱡᱚᱢ ᱧᱟᱢᱮᱫᱼᱟ? ᱦᱳᱭ, ᱟᱸᱡᱚᱢ ᱧᱟᱢᱮᱫᱼᱟᱹᱧ᱾ ᱟᱹᱰᱤ ᱪᱚᱨᱚᱠ ᱜᱮ ᱥᱟᱰᱮ ᱠᱟᱱᱟ᱾ ᱦᱳᱭ, ᱟᱹᱰᱤ᱾ ᱚᱸᱰᱮᱧ ᱛᱟᱦᱮᱸ ᱠᱟᱱᱟ, ᱤᱧ ᱫᱚ ᱮᱱᱮᱡ ᱟᱠᱷᱲᱟ ᱛᱤᱧ ᱪᱟᱞᱟᱣ ᱞᱮᱱᱟ, ᱮᱱᱮᱡ ᱵᱟᱠᱷᱨᱟ᱾ ᱦᱚᱸ᱾ ᱢᱮᱱᱠᱷᱟᱱ ᱚᱸᱰᱮ ᱪᱟᱞᱟᱣ ᱠᱟᱛᱮ ᱡᱚᱠᱷᱚᱱ ᱞᱟᱸᱰᱟ ᱞᱩᱸᱰᱩᱧ ᱠᱚᱭᱚᱜ ᱠᱮᱜᱼᱟ, ᱡᱷᱚᱛᱚ ᱠᱩᱲᱤ ᱠᱚ ᱥᱟᱯᱟᱵ ᱟᱠᱟᱱᱟ, ᱢᱟᱱᱮ ᱟᱠᱚᱨᱮᱱ ᱠᱚᱲᱟ ᱥᱟᱞᱟᱜ, ᱢᱮᱱᱫᱚ ᱟᱠᱚᱨᱮᱱ ᱵᱚᱭᱯᱷᱨᱮᱱᱰ ᱥᱟᱞᱟᱜ, ᱦᱳᱭ, ᱟᱠᱚᱨᱮᱱ ᱫᱩᱞᱟᱹᱲ ᱜᱟᱛᱮ ᱥᱟᱞᱟᱜ᱾ ᱦᱳᱭ, ᱦᱳᱭ, ᱦᱳᱭ᱾ ᱚᱠᱚᱭ ᱥᱟᱞᱟᱜ ᱦᱚᱸ ᱤᱧ ᱥᱟᱯᱟᱵ ᱵᱟᱠᱷᱨᱟ ᱪᱟᱱᱥ ᱵᱟᱹᱧ ᱧᱟᱢ ᱞᱮᱜᱼᱟ, ᱪᱤᱞᱤ ᱦᱚᱸ ᱵᱟᱠᱚ ᱥᱟᱵ ᱞᱮᱫᱟ᱾ ᱢᱤᱫᱴᱟᱝ ᱠᱩᱲᱤᱧ ᱢᱮᱛᱟ ᱫᱮᱭᱟ, "ᱫᱮᱥᱮ ᱤᱧ ᱠᱟᱹᱴᱤᱡ ᱥᱟᱵᱤᱧ ᱢᱮ ᱯᱮᱲᱟ ᱵᱩᱰᱷᱤ", ᱚᱱᱠᱟᱧ ᱢᱮᱛᱟ ᱫᱮ ᱠᱷᱟᱱᱮ ᱞᱟᱹᱭᱮᱜᱼᱟ, "ᱠᱩᱲᱤ ᱵᱟᱢ ᱟᱹᱜᱩ ᱡᱚᱝᱟᱜ ᱠᱟᱱᱟ, ᱠᱩᱲᱤ ᱵᱟᱢ ᱟᱹᱜᱩ ᱡᱚᱝᱟᱜ᱾" ᱚᱱᱟ ᱠᱷᱟᱹᱛᱤᱨ ᱟᱫᱚᱧ ᱵᱷᱟᱹᱵᱤ ᱵᱟᱲᱟ ᱠᱮᱫ ᱛᱮ, ᱟᱫᱚ ᱠᱩᱲᱤᱧ ᱯᱟᱱᱛᱮ ᱠᱮᱫ ᱠᱚᱣᱟ, ᱥᱩᱨ ᱨᱮᱢᱟ ᱵᱟᱹᱧ ᱧᱮᱞ ᱧᱟᱢ ᱞᱮᱫ ᱠᱚᱣᱟ, ᱚᱱᱟ ᱥᱚᱲᱚᱠ ᱥᱮᱱᱤᱧ ᱚᱰᱚᱠ ᱦᱮᱡ ᱮᱱᱟ, ᱟᱢᱤᱧ ᱧᱮᱞ ᱧᱟᱢ ᱠᱮᱫ ᱢᱮᱭᱟ, ᱛᱟᱲᱟᱢᱮᱜᱼᱟ, ᱟᱫᱚᱧ ᱦᱮᱡ ᱮᱱ ᱛᱤᱧ ᱜᱷᱮᱨᱟᱣ ᱠᱮᱫ ᱢᱮᱭᱟ, "ᱪᱚᱞᱚ ᱥᱮ ᱪᱚᱞᱚ, ᱮᱱᱮᱡ ᱞᱟᱝ ᱪᱟᱞᱟᱜᱼᱟ᱾" ᱤᱧ ᱠᱚᱫᱚ ᱵᱟᱹᱧ ᱪᱟᱞᱟᱜᱼᱟ᱾ ᱦᱮᱸ? ᱤᱧ ᱫᱚ ᱯᱮᱲᱟ ᱦᱤᱨᱤᱧ ᱪᱟᱞᱟᱜ ᱠᱟᱱ ᱫᱚ, ᱚᱱᱟ ᱮᱱᱮᱡ ᱟᱠᱷᱲᱟ ᱫᱚ ᱚᱠᱟᱛᱮᱢ ᱤᱫᱤᱧᱟ? ᱯᱮᱲᱟ ᱦᱤᱨᱤ? ᱟᱫᱚ ᱵᱟᱝᱟ᱾ ᱮᱱᱮᱡ ᱫᱚ ᱵᱟᱢ ᱥᱮᱱᱚᱜ? ᱮᱱᱮᱡ ᱠᱚᱫᱚ ᱤᱧ ᱫᱚ ᱵᱟᱹᱧ ᱪᱟᱞᱟᱜᱼᱟ᱾ ᱢᱤᱫ ᱟᱠᱷᱲᱟ ᱞᱟᱝ ᱮᱱᱮᱡ᱾ ᱢᱤᱫ ᱟᱠᱷᱲᱟ ᱥᱮ ᱵᱟᱨ ᱟᱠᱷᱲᱟ ᱤᱧ ᱫᱚ ᱵᱟᱹᱧ ᱪᱟᱞᱟᱜᱼᱟ ᱮᱱᱮᱡ ᱠᱚᱫᱚ᱾ ᱵᱟᱝᱟ, ᱪᱚᱞᱚ, ᱵᱟᱝᱟ᱾ ᱪᱚᱞᱚ᱾ ᱟᱲᱟᱜ ᱠᱟᱹᱧ ᱢᱮ᱾ ᱪᱮᱫ ᱵᱷᱩᱞᱤᱧ ᱞᱟᱹᱭ ᱠᱮᱫ ᱛᱮ? ᱮᱱᱮᱡ ᱜᱮᱛᱚᱧ ᱦᱚᱦᱚ ᱟᱫᱮᱭᱟ, ᱨᱟᱹᱥᱠᱟᱹ ᱨᱚᱢᱚᱡᱽ ᱠᱟᱛᱷᱟ᱾ ᱦᱟᱯᱮ, ᱟᱨ ᱢᱤᱫᱴᱟᱝ ᱠᱩᱲᱤᱧ ᱯᱟᱱᱛᱮ ᱞᱮᱜᱮ᱾ ᱪᱮᱫ ᱮᱢ ᱜᱷᱮᱨᱟᱣ ᱵᱟᱲᱟᱜ ᱠᱟᱱᱟ? ᱦᱮᱸ? ᱦᱤᱡᱩᱜ ᱢᱮ, ᱦᱤᱡᱩᱜ ᱢᱮ᱾ ᱟᱹᱰᱤ ᱵᱮᱥ ᱠᱟᱛᱷᱟᱧ ᱞᱟᱹᱭᱟᱢ ᱞᱟᱹᱜᱤᱫ᱾ ᱪᱮᱫ ᱠᱟᱛᱷᱟ? ᱞᱟᱹᱭ ᱢᱮ ᱞᱚᱜᱚᱱ᱾ ᱮᱱᱟ ᱮ ᱪᱟᱱᱚ, ᱴᱟᱢᱟᱠ ᱢᱟ ᱥᱟᱰᱮ ᱠᱟᱱ ᱜᱩᱰ ᱜᱩᱰ, ᱪᱚᱞᱚ ᱠᱟᱹᱴᱤᱡ ᱞᱟᱝ ᱮᱱᱮᱡ ᱟᱹᱜᱩᱭᱟ᱾ ᱞᱟᱡᱟᱣ ᱫᱚ ᱵᱟᱢ ᱵᱩᱡᱷᱟᱹᱣᱟ? ᱚᱱᱛᱮ ᱨᱮ ᱡᱷᱩᱨᱤ ᱠᱚ ᱤᱫᱤ ᱪᱟᱞᱟᱣ ᱠᱟᱛᱮ ᱫᱟᱠᱟᱧ ᱪᱚᱸᱫᱟᱭ ᱞᱟᱹᱜᱤᱫ, ᱟᱢ ᱟᱨ ᱮᱱᱮᱡ ᱮᱢ ᱱᱚᱰᱮᱧ ᱠᱟᱱᱟ᱾ ᱫᱟᱠᱟᱢ ᱪᱚᱸᱫᱟᱭᱟ? ᱦᱮᱸ? ᱟᱫᱚ? ᱫᱟᱠᱟᱢ ᱵᱟᱢ ᱥᱚᱢᱚᱭᱚᱜᱼᱟ? ᱵᱟᱝ, ᱤᱧ ᱫᱟᱹᱭ ᱛᱟᱠᱚ ᱠᱚ ᱪᱟᱞᱟᱣ ᱠᱟᱱᱟ, ᱵᱟᱢ ᱪᱟᱞᱟᱣ ᱞᱮᱱᱟ? ᱟᱢ ᱫᱟᱹᱭ ᱛᱟᱠᱚ? ᱟᱢ ᱫᱟᱹᱭ ᱛᱟᱠᱚ ᱠᱚ ᱥᱮᱱ ᱟᱠᱟᱱᱟ᱾ ᱟᱢ ᱫᱟᱹᱭ ᱢᱟ ᱟᱹᱰᱤ ᱨᱟᱹᱜᱤ ᱫᱚ᱾ ᱤᱧ ᱫᱚᱭ ᱥᱟᱵᱤᱧᱟᱭ ᱥᱮ ᱵᱟᱝᱟ? ᱵᱟᱝᱟ, ᱪᱚᱞᱚ ᱥᱮ ᱱᱚᱣᱟ᱾ ᱪᱚᱞᱚ ᱥᱮ, ᱪᱚᱞᱚ᱾ ᱮᱱᱮᱡ ᱫᱚ ᱪᱮᱫᱟᱜ ᱠᱚ ᱨᱟᱹᱜᱤᱭᱟᱜ ᱠᱟᱱᱟ ᱵᱷᱟᱞᱟ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱡᱟᱱᱚ ᱦᱚᱸᱭ ᱞᱟᱹᱭ ᱠᱮᱜᱼᱟ ᱮᱱᱮᱡ ᱵᱟᱹᱧ ᱥᱮᱱᱚᱜᱼᱟ, ᱫᱟᱠᱟᱭ ᱪᱚᱸᱫᱟᱭᱟ᱾ ᱪᱮᱫ ᱵᱷᱩᱞᱤᱧ ᱞᱟᱹᱭ ᱠᱮᱫ ᱛᱮ ᱚᱫᱷᱟᱣ ᱠᱤᱫᱤᱧᱟ? ᱵᱟᱹᱧ ᱴᱷᱤᱠᱟᱹ ᱫᱟᱲᱮᱭᱟᱜ ᱠᱟᱱᱟ᱾ ᱩᱦᱩᱸ, ᱟᱠᱚᱣᱟᱜ ᱵᱚᱦᱚᱜ ᱜᱮ ᱠᱷᱟᱨᱟᱯ ᱟᱠᱟᱱᱟ, ᱤᱧᱟᱹᱜ ᱫᱚ ᱴᱷᱤᱠ ᱜᱮᱭᱟ᱾ ᱦᱟᱯᱮ, ᱟᱨ ᱢᱤᱫ ᱦᱚᱲᱤᱧ ᱯᱟᱸᱡᱟ ᱞᱮᱜᱮ᱾ ᱦᱟᱯᱮ, ᱛᱤᱸᱜᱩ ᱞᱮᱱ ᱢᱮ᱾ ᱠᱷᱟᱹᱞᱤ ᱢᱟᱲᱟᱝ ᱟᱠᱟᱱᱟ ᱫᱚ ᱠᱷᱟᱹᱞᱤ ᱨᱮᱞ ᱜᱟᱹᱰᱤ ᱞᱮᱠᱟᱢ ᱥᱚᱵᱚᱜ ᱥᱮᱱᱚᱜ ᱠᱟᱱᱟ᱾ ᱟᱫᱚ ᱚᱠᱟ ᱞᱮᱠᱟᱧ ᱛᱟᱲᱟᱢᱟ? ᱤᱭᱟᱹ, ᱟᱸᱡᱚᱢ ᱢᱮ, ᱚᱲᱟᱜ ᱨᱮᱢᱟ ᱡᱟᱦᱟᱸ ᱫᱟᱜ ᱢᱟᱢ ᱧᱩ ᱦᱚᱪᱚ ᱟᱠᱟᱫᱤᱧᱟ, ᱴᱮᱝᱠᱤ ᱱᱤᱛᱚᱜ ᱪᱟᱜᱟᱲᱚᱜ ᱠᱷᱟᱱ ᱪᱮᱫ ᱟᱢᱟᱜ ᱫᱟᱭᱤᱛᱛᱚ? ᱵᱟᱝᱟ᱾ ᱵᱟᱝᱟ᱾ ᱠᱟᱹᱴᱤᱡ ᱫᱩᱲᱩᱵ ᱦᱟᱛᱟᱲᱚᱜ ᱢᱮ, ᱤᱧ ᱠᱟᱹᱴᱤᱡ ᱤᱧ ᱦᱤᱡᱩᱜ ᱠᱟᱱᱟ᱾ ᱟᱪᱪᱷᱟ, ᱴᱷᱤᱠ ᱜᱮᱭᱟ, ᱞᱚᱜᱚᱱᱮᱢ ᱦᱤᱡᱩᱜᱼᱟ? ᱦᱳᱭ, ᱞᱚᱜᱚᱱᱤᱧ ᱦᱤᱡᱩᱜ, ᱵᱟᱠᱷᱟᱱ ᱪᱮᱫ᱾ ᱢᱟ, ᱫᱩᱲᱩᱵ ᱦᱟᱛᱟᱲᱚᱜ ᱢᱮ᱾ ᱦᱮᱞᱮ᱾ ᱪᱚᱢᱠᱟᱣ ᱦᱚᱪᱚᱧ ᱠᱟᱱᱟᱢ ᱱᱚᱰᱮ᱾ ᱦᱮᱞᱮ᱾ ᱦᱮᱸ᱾ ᱵᱮᱥ ᱠᱟᱛᱷᱟ ᱜᱤᱧ ᱢᱮᱛᱟᱢᱟ᱾ ᱟᱫᱚ ᱪᱮᱫ ᱠᱷᱟᱨᱟᱯ ᱠᱟᱛᱷᱟᱢ ᱵᱟᱝ, ᱠᱷᱟᱨᱟᱯᱟᱜ ᱫᱚ ᱵᱟᱝ᱾ ᱪᱮᱫ ᱞᱟᱹᱭ ᱢᱮ? ᱵᱮᱥᱟᱜ ᱜᱤᱧ ᱢᱮᱛᱟᱢᱟ᱾ ᱞᱟᱹᱭ ᱢᱮ᱾ ᱫᱟᱞ ᱛᱮᱫ ᱟᱞᱚᱢ ᱫᱟᱞᱤᱧᱟ᱾ ᱯᱩᱭᱞᱩ ᱨᱤᱧ ᱢᱮᱛᱟᱢ ᱠᱟᱱᱟ᱾ ᱦᱮᱸ? ᱫᱟᱞ ᱛᱮᱫ ᱟᱞᱚᱢ ᱫᱚᱦᱚᱭ ᱞᱟᱹᱜᱤᱫ᱾ ᱞᱟᱹᱭ ᱢᱮ, ᱞᱟᱹᱭ ᱢᱮ᱾ ᱫᱟᱞ ᱛᱮᱫ ᱟᱞᱚᱢ ᱫᱟᱞᱤᱧᱟ᱾ ᱱᱤᱭᱟᱹ ᱢᱟᱲᱟᱝ ᱨᱮᱠᱚ ᱫᱟᱞ ᱠᱟᱹᱫᱤᱧᱟ᱾ ᱩᱱᱠᱩ ᱡᱟᱦᱟᱸᱭ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ ᱤᱧᱟᱹᱜ ᱠᱟᱛᱷᱟ, ᱩᱱᱠᱩ ᱠᱚ ᱫᱟᱞᱤᱧ ᱠᱟᱱᱟ᱾ ᱪᱮᱫᱟᱜ? ᱪᱮᱫ ᱠᱷᱟᱹᱛᱤᱨ ᱠᱚ ᱫᱟᱞᱤᱧ ᱠᱟᱱᱟ? ᱧᱮᱞ ᱢᱮ, ᱤᱧᱟᱹᱜ ᱫᱩᱠ ᱠᱟᱛᱷᱟᱧ ᱞᱟᱹᱭ ᱟᱠᱚ ᱠᱟᱱᱟ᱾ ᱴᱟᱢᱟᱠ ᱪᱚᱲᱪᱩᱲᱤ ᱛᱩᱢᱫᱟᱜ ᱜᱷᱩᱲᱤ ᱛᱤᱱᱟᱹᱜ ᱪᱚᱨᱚᱠ ᱥᱟᱰᱮ ᱠᱟᱱᱟ ᱢᱟᱥᱮ᱾ ᱦᱳᱭ, ᱥᱟᱰᱮ ᱢᱟ ᱟᱸᱡᱚᱢᱚᱜ ᱜᱮᱭᱟ, ᱟᱫᱚ ᱥᱟᱰᱮ ᱟᱸᱡᱚᱢᱚᱜ ᱠᱟᱱᱟ᱾ ᱮᱱᱮᱡ ᱥᱟᱱᱟᱧ ᱠᱟᱱᱟ, ᱡᱟᱦᱟᱸᱭ ᱜᱮ ᱮᱱᱮᱡ ᱤᱧ ᱦᱚᱦᱚ ᱟᱠᱚ ᱠᱟᱱᱟ, ᱵᱟᱠᱚ ᱥᱮᱱᱚᱜ ᱠᱟᱱᱟ᱾ ᱚᱱᱟ ᱠᱷᱟᱹᱛᱤᱨ ᱢᱩᱪᱟᱹᱫ ᱨᱮ ᱟᱢ ᱴᱷᱮᱱᱤᱧ ᱦᱮᱡ ᱟᱠᱟᱱᱟ᱾ ᱠᱷᱟᱨᱟᱯ ᱵᱟᱢ ᱢᱚᱱᱮ ᱠᱷᱟᱱ ᱫᱚ ᱟᱢ ᱦᱚᱧ ᱤᱫᱤ ᱛᱟᱨᱟ ᱠᱮᱢᱟ ᱦᱩᱱᱟᱹᱝ ᱮᱱᱮᱡ᱾ ᱪᱮᱫ ᱮᱢ ᱞᱟᱹᱭ ᱠᱮᱜᱼᱟ? ᱡᱟᱞ ᱪᱚᱴᱟᱜ᱾ ᱞᱟᱡᱟᱣ ᱵᱟᱢ ᱵᱩᱡᱷᱟᱹᱣᱮᱜᱼᱟ? ᱤᱧ ᱤᱫᱤ ᱠᱟᱛᱮ ᱮᱱᱮᱡ ᱮᱢ ᱪᱟᱞᱟᱜᱼᱟ? ᱦᱮᱸ? ᱟᱫᱚ ᱚᱠᱚᱭᱤᱧ ᱤᱫᱤᱭᱟ? ᱚᱠᱚᱭᱮᱢ ᱤᱫᱤ ᱠᱚᱣᱟ? ᱵᱚᱠᱚᱧ ᱠᱩᱲᱤ ᱛᱟᱠᱚ ᱵᱟᱢ ᱧᱟᱢ ᱠᱚᱣᱟ? ᱟᱫᱚ ᱦᱤᱞᱤ ᱫᱚ ᱵᱟᱠᱚ ᱮᱱᱮᱡ ᱫᱟᱲᱮᱭᱟᱜ ᱛᱮ? ᱦᱤᱞᱤ ᱠᱚᱫᱚ ᱵᱟᱠᱚ ᱮᱱᱮᱡ ᱫᱟᱲᱮᱭᱟᱜᱼᱟ᱾ ᱦᱮᱸ? ᱟᱢ ᱫᱟᱫᱟ ᱚᱫᱷᱟᱧᱟ, ᱟᱢ ᱥᱟᱞᱟᱜ ᱤᱧ ᱮᱱᱮᱡᱟ ᱵᱟ? ᱞᱟᱡᱟᱣ ᱵᱟᱢ ᱵᱩᱡᱷᱟᱹᱣᱟ? ᱪᱟᱞᱟᱜ ᱢᱮ᱾ ᱤᱧ ᱫᱟᱫᱟᱭ ᱚᱫᱷᱟᱧᱟ᱾ ᱟᱫᱚ ᱵᱟᱭ ᱚᱫᱷᱟᱧᱟ᱾ ᱩᱱᱤ ᱥᱟᱞᱟᱜ ᱤᱧ ᱮᱱᱮᱡ? ᱦᱮᱸ? ᱪᱟᱞᱟᱜ ᱢᱮ ᱫᱩ, ᱥᱟᱵ ᱤᱫᱤᱭᱮᱢ᱾ ᱩᱱᱤ ᱢᱟᱭ ᱨᱟᱹᱜᱤ ᱜᱮᱫᱚ᱾ ᱟᱫᱚ ᱨᱟᱹᱜᱤ ᱠᱟᱱᱟ ᱪᱤᱠᱟ? ᱤᱧ ᱴᱷᱮᱱ ᱠᱷᱚᱱᱟᱜ ᱯᱟᱦᱟᱨ ᱡᱚᱢ ᱥᱟᱱᱟᱭᱮᱫ ᱢᱮᱭᱟ ᱥᱮ ᱪᱮᱫ? ᱩᱱᱤ ᱦᱚᱸ ᱦᱤᱞᱤ ᱜᱮ᱾ ᱩᱱᱤ ᱦᱚᱸ ᱦᱤᱞᱤ ᱜᱮ, ᱩᱱᱤ ᱦᱚᱸ ᱯᱟᱦᱟᱨ ᱢᱮ, ᱩᱱᱤ ᱦᱚᱸ ᱟᱞᱚᱢ ᱞᱟᱹᱭ ᱵᱟᱲᱟᱭᱟ᱾ ᱟᱫᱚ ᱛᱚᱵᱮ ᱵᱟᱯᱮ ᱮᱱᱮᱡ ᱠᱟᱱᱟ? ᱵᱟᱝᱟ ᱦᱤᱞᱤ, ᱤᱱ ᱦᱤᱞᱳᱜ ᱤᱧᱮᱢ ᱛᱤᱱᱟᱹᱜ ᱛᱷᱩᱛᱤ ᱰᱮᱸᱜᱚᱨ ᱠᱟᱛᱷᱟᱢ ᱞᱟᱹᱭ ᱜᱚᱫ ᱠᱮᱜᱼᱟ᱾ ᱟᱨᱦᱚᱸᱧ ᱤᱫᱤ ᱠᱮᱫ ᱢᱮ ᱫᱚ ᱢᱤᱫ ᱫᱷᱟᱣ ᱦᱟᱱᱮ ᱦᱟᱴ ᱛᱮ ᱤᱧᱟᱹᱜ ᱢᱚᱴᱚᱨ ᱥᱟᱭᱠᱮᱞ ᱛᱮ, ᱩᱱ ᱡᱚᱠᱷᱟ ᱫᱚ ᱴᱷᱤᱠ ᱜᱮᱭᱟ᱾ ᱱᱤᱛᱚᱜ ᱮᱱᱮᱡ ᱤᱧ ᱦᱚᱦᱚᱣᱟᱢ ᱠᱟᱱ ᱠᱷᱟᱱ ᱫᱚ ᱵᱟᱝᱟ, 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 ᱵᱟᱭ ᱜᱟᱱᱚᱜᱼᱟ ᱵᱟᱵᱟ, ᱮᱱᱮᱡ ᱟᱞᱟᱝ᱾ ᱟᱲᱟᱜ ᱤᱧ ᱢᱮ ᱤᱧ ᱫᱚ᱾ ᱟᱢ ᱵᱮᱨᱮᱫ ᱢᱮᱥᱮ᱾ ᱤᱧ ᱫᱚ ᱚᱠᱟ ᱞᱮᱠᱟᱧ ᱮᱱᱮᱡ ᱟᱢᱟ ᱞᱟᱹᱭ ᱢᱮ? ᱮᱱᱮᱡ, ᱮᱱᱮᱡ, ᱱᱚᱜᱼᱚᱭ, ᱦᱮᱸ, ᱱᱚᱜᱼᱚᱭ ᱱᱚᱝᱠᱟ ᱞᱟᱝ ᱥᱟᱵᱚᱜ ᱛᱮ᱾ ᱡᱚᱢᱚᱜ, ᱡᱚᱢᱚᱜ, ᱡᱚᱢᱚᱜ᱾ ᱭᱟ, ᱱᱚᱰᱮ ᱪᱤᱠᱟᱹ ᱵᱤᱱ ᱜᱟᱹᱰᱩᱢ ᱜᱟᱹᱰᱩᱢ? ᱧᱮᱞ ᱢᱮᱥᱮ ᱜᱚ, ᱩᱱᱤ ᱮᱱᱮᱡ ᱤᱫᱤ ᱞᱟᱜᱟᱫ ᱵᱟᱨ ᱵᱟᱨ ᱯᱟᱨᱤᱥᱟᱱ ᱠᱚ᱾ ᱦᱤᱛᱤᱭᱟ, ᱟᱢ ᱡᱩᱫᱤ ᱱᱩᱭ ᱮᱱᱮᱡ ᱮᱢ ᱤᱫᱤᱭᱮᱭᱟ, ᱤᱧᱟᱹᱜ ᱠᱟᱹᱢᱤ ᱫᱚ ᱪᱮᱫ? ᱟᱢᱮᱢ ᱠᱟᱹᱢᱤᱭᱟᱹᱧᱟ? ᱦᱳᱭ᱾ ᱟᱪᱪᱷᱟ, ᱯᱮᱲᱟ ᱫᱟ, ᱯᱮᱲᱟ ᱫᱟ, ᱮ ᱯᱮᱲᱟ ᱫᱟ᱾ ᱩᱱᱤ ᱯᱮᱲᱟ ᱫᱟᱫᱟ ᱠᱟᱱ ᱛᱟᱢᱟ᱾ ᱟᱫᱚ ᱫᱟᱫᱟ ᱨᱮ ᱯᱮᱲᱟᱧ ᱢᱮᱥᱟ ᱠᱮᱜᱼᱟ, ᱯᱮᱲᱟ ᱫᱟ ᱦᱩᱭᱱᱟ᱾ ᱪᱮᱫ ᱠᱷᱟᱨᱟᱯ ᱤᱧ ᱞᱟᱹᱭ ᱠᱮᱜᱼᱟ? ᱮ, ᱠᱷᱟᱨᱟᱯ ᱥᱮ ᱡᱩᱛᱨᱚ, ᱚᱱᱟ ᱫᱚ ᱡᱟᱦᱟᱸ ᱟᱠᱟᱱ ᱜᱮ᱾ ᱦᱮᱸ᱾ ᱤᱧ ᱵᱟᱹᱦᱩ ᱫᱚ ᱪᱮᱫᱟᱜ ᱢᱟᱥᱮ ᱟᱢ ᱫᱚ ᱚᱠᱟᱨᱮ ᱜᱟᱹᱰᱩᱢ ᱜᱟᱹᱰᱩᱢᱮᱢ ᱤᱫᱤᱭᱮ ᱠᱟᱱᱟ? ᱮ ᱯᱮᱲᱟ ᱦᱤᱞᱤ, ᱠᱟᱛᱷᱟ ᱟᱸᱡᱚᱢ ᱢᱮ, ᱦᱮᱸ᱾ ᱯᱮᱲᱟ ᱦᱤᱨᱤ ᱫᱚ ᱵᱟᱝᱟ᱾ ᱟᱫᱚ? ᱦᱤᱞᱤ ᱜᱮ ᱞᱟᱹᱭ ᱢᱮ᱾ ᱦᱤᱞᱤ ᱯᱮᱲᱟ ᱦᱤᱞᱤ ᱤᱱᱟᱹ ᱠᱟᱛᱷᱟ ᱜᱮ, ᱦᱮᱸ᱾ ᱟᱪᱪᱷᱟ, ᱟᱢ ᱡᱮ ᱱᱚᱜᱼᱚᱭ ᱤᱧ ᱦᱚᱦᱚᱣᱟᱫ ᱢᱮ ᱫᱚ, ᱪᱮᱫ ᱠᱷᱟᱨᱟᱯ ᱤᱧ ᱞᱟᱹᱭ ᱠᱮᱫ? ᱵᱟᱝᱟ, ᱵᱟᱝᱟ, ᱠᱷᱟᱨᱟᱯ ᱤᱧ ᱞᱟᱹᱭ ᱠᱮᱫ ᱛᱮ? ᱭᱟ, ᱟᱹᱞᱤᱧ ᱫᱚ ᱟᱹᱞᱤᱧᱟᱜ ᱠᱟᱹᱢᱤ ᱨᱮᱞᱤᱧ ᱪᱟᱞᱟᱜ ᱠᱟᱱᱟ᱾ ᱦᱮᱸ᱾ ᱟᱢ ᱡᱩᱫᱤ ᱮᱱᱮᱡ ᱥᱟᱱᱟᱭᱮᱫ ᱢᱮᱭᱟ ᱩᱱᱟᱹᱜ ᱜᱮ, ᱦᱮᱸ᱾ ᱡᱩᱫᱤ ᱠᱟᱴᱟ ᱠᱚᱛᱟᱢ ᱱᱚᱝᱠᱟᱜ ᱠᱟᱱᱟ, ᱦᱮᱸ᱾ ᱭᱟ, ᱛᱚᱵᱮ ᱫᱚ ᱮᱱᱮᱡ ᱟᱠᱷᱲᱟ ᱨᱮᱱ ᱵᱟᱨᱭᱟ ᱜᱟᱱ ᱵᱩᱰᱷᱤ ᱮᱨᱟ ᱥᱟᱵ ᱠᱟᱛᱮ ᱵᱟᱢ ᱫᱷᱟᱹᱞᱩᱭ ᱫᱷᱟᱹᱞᱩᱭ᱾ ᱦᱟᱯᱮ, ᱦᱟᱯᱮ, ᱦᱟᱯᱮ ᱫᱟᱫᱟ, ᱦᱟᱯᱮ᱾ ᱵᱩᱰᱷᱤ ᱮᱨᱟ ᱥᱟᱵ ᱠᱟᱛᱮ ᱦᱚᱸ ᱮᱱᱮᱡ ᱜᱟᱱᱚᱜ ᱜᱮᱭᱟ? ᱭᱟ, ᱵᱟᱝ ᱜᱟᱱᱚᱜᱼᱟ᱾ ᱩᱱᱠᱩ ᱜᱮ ᱪᱚᱨᱚᱠ ᱫᱚᱠᱚ ᱡᱷᱩᱠᱚᱜᱼᱟ᱾ ᱟᱫᱚ? ᱛᱚᱵᱮ ᱱᱚᱣᱟ ᱠᱟᱛᱷᱟ ᱢᱟ ᱤᱧ ᱢᱟ ᱵᱟᱹᱧ ᱩᱭᱦᱟᱹᱨ ᱠᱟᱜᱼᱟ᱾ ᱟᱫᱚ ᱡᱩᱫᱤ ᱵᱟᱢ ᱩᱭᱦᱟᱹᱨᱟ, ᱟᱫᱚ ᱪᱮᱫ ᱤᱧ ᱪᱤᱠᱟᱹ ᱢᱮᱭᱟ, ᱦᱮᱸ? ᱟᱹᱞᱤᱧ ᱫᱚ ᱟᱹᱞᱤᱧᱟᱜ ᱠᱟᱹᱢᱤ ᱨᱮᱞᱤᱧ ᱪᱟᱞᱟᱜ ᱠᱟᱱᱟ, ᱵᱩᱡᱷᱟᱹᱣ ᱥᱮ? ᱚᱱᱟ ᱢᱟᱧ ᱵᱩᱡᱷᱟᱹᱣ ᱠᱮᱜᱼᱟ, ᱦᱮᱸ᱾ ᱦᱮᱸ᱾ ᱢᱮᱱᱠᱷᱟᱱ ᱩᱱᱤ ᱢᱤᱫᱴᱮᱱ ᱠᱩᱲᱤ ᱞᱟᱹᱭ ᱟᱹᱫᱤᱧᱟ, ᱦᱮᱸ᱾ ᱠᱩᱲᱤ ᱵᱟᱢ ᱟᱹᱜᱩ ᱡᱚᱝᱟᱜ ᱠᱟᱱᱟ᱾ ᱭᱟ, ᱵᱩᱰᱷᱤ ᱮᱨᱟ ᱫᱚ ᱠᱩᱲᱤ ᱫᱚ ᱵᱟᱝ ᱠᱟᱱᱟ᱾ ᱦᱳᱭ ᱛᱚ, ᱚᱱᱟ ᱢᱟ ᱴᱷᱤᱠ ᱠᱟᱛᱷᱟ ᱜᱮ᱾ ᱟᱫᱚ? ᱦᱮᱸᱥᱮ, ᱤᱧ ᱫᱚ ᱵᱟᱹᱧ ᱴᱷᱤᱠᱟᱹ ᱠᱟᱣᱱᱟ᱾ ᱟᱢ ᱢᱤᱫᱴᱟᱝ ᱠᱟᱹᱢᱤ ᱢᱮ, ᱟᱢ ᱫᱚ ᱱᱚᱰᱮ ᱠᱷᱚᱱ ᱨᱩᱣᱟᱹᱲ ᱢᱮ ᱮᱱᱮᱡ ᱟᱠᱷᱲᱟ ᱛᱮ᱾ ᱮᱱᱮᱡ ᱟᱠᱷᱲᱟ ᱨᱮ ᱡᱟᱦᱟᱸ ᱛᱤᱱᱟᱹᱜ ᱠᱩᱲᱤᱢ ᱧᱟᱢ ᱠᱚᱣᱟ ᱯᱷᱟᱸᱠᱟ, ᱢᱟᱱᱮ ᱵᱟᱦᱨᱮ ᱨᱮ, ᱩᱱᱠᱩ ᱤᱫᱤ ᱠᱟᱛᱮ ᱟᱢ ᱫᱚ ᱮᱱᱮᱡ ᱢᱮ, ᱵᱩᱡᱷᱟᱹᱣ ᱥᱮ? ᱵᱟᱝᱟ᱾ ᱟᱨ ᱵᱟᱝᱠᱷᱟᱱ ᱫᱚ ᱟᱢ ᱦᱤᱞᱤᱧ ᱤᱫᱤᱭ ᱜᱮᱭᱟ, ᱦᱤᱞᱤ᱾ ᱦᱤᱞᱤ, ᱫᱮᱞᱟ, ᱫᱮᱞᱟ, ᱦᱤᱞᱤ᱾ ᱭᱟ, ᱦᱟᱯᱮ, ᱠᱟᱛᱷᱟ ᱴᱟ ᱛᱤᱧ ᱟᱸᱡᱚᱢ ᱯᱩᱨᱟᱹᱣ ᱢᱮ᱾ ᱦᱤᱞᱤ, ᱫᱮᱞᱟ, ᱫᱮᱞᱟ᱾ ᱭᱟ, ᱠᱟᱛᱷᱟ ᱴᱟ ᱛᱤᱧ ᱟᱸᱡᱚᱢ ᱯᱩᱨᱟᱹᱣ ᱢᱮ᱾ ᱦᱮᱸ᱾ ᱡᱩᱫᱤ ᱟᱢ ᱚᱸᱰᱮ ᱮᱱᱮᱡ ᱟᱠᱷᱲᱟ ᱨᱮ, ᱢᱟᱱᱮ, ᱜᱮᱯᱥ ᱵᱟᱢ ᱧᱟᱢ ᱞᱮᱜᱼᱟ, ᱦᱮᱸ᱾ ᱦᱮᱞᱟ, ᱡᱚᱛᱚ ᱦᱚᱲ ᱡᱩᱫᱤ ᱡᱚᱲ ᱡᱚᱲ ᱢᱮᱱᱟᱜ ᱟᱠᱟᱫ ᱠᱚᱣᱟ, ᱚᱱᱟ ᱟᱠᱷᱲᱟ ᱫᱚ ᱢᱩᱪᱟᱹᱫ ᱦᱚᱪᱚᱣᱟᱜ ᱢᱮ᱾ ᱟᱪᱪᱷᱟ᱾ ᱫᱚᱥᱨᱟ ᱟᱠᱷᱲᱟ ᱡᱚᱠᱷᱚᱱ ᱪᱟᱹᱞᱩᱜᱼᱟ, ᱦᱮᱸ, ᱦᱮᱸ᱾ ᱩᱱ ᱡᱚᱠᱷᱚᱱ ᱢᱟ ᱱᱟᱦᱟᱜ ᱮᱠᱷᱮᱱ ᱠᱩᱲᱤ ᱠᱚ ᱥᱟᱵ ᱠᱚᱣᱟ, ᱦᱮᱸ᱾ ᱠᱚᱲᱟ ᱟᱹᱣᱨᱤ ᱠᱚ ᱥᱟᱵᱚᱜ ᱨᱮᱜᱮ ᱟᱢ ᱪᱟᱞᱟᱣ ᱠᱟᱛᱮᱢ ᱥᱟᱵᱚᱜ ᱢᱮ᱾ ᱦᱮᱸ, ᱚᱱᱠᱟ ᱦᱚᱸ ᱜᱟᱱᱚᱜ ᱜᱮᱭᱟ᱾ ᱚᱱᱠᱟ ᱦᱚᱸ ᱜᱟᱱᱚᱜ ᱜᱮᱭᱟ, ᱵᱩᱡᱷᱟᱹᱣ ᱥᱮ? ᱢᱮᱱᱠᱷᱟᱱ ᱟᱢ ᱫᱚ ᱤᱧ ᱵᱟᱹᱦᱩ ᱤᱫᱤ ᱠᱟᱛᱮ ᱱᱚᱝᱠᱟᱢ ᱦᱚᱞᱚ ᱠᱚᱪᱚᱭᱮ ᱠᱟᱱᱟ᱾ ᱦᱮᱸ? ᱱᱚᱣᱟ ᱡᱮᱛᱮ ᱴᱷᱤᱠ ᱠᱟᱹᱢᱤ ᱠᱟᱹᱢᱤ ᱠᱟᱱᱟ? ᱟᱡ ᱥᱟᱢᱟᱝ ᱨᱮᱢ ᱜᱚᱦᱚᱲ ᱵᱟᱲᱟᱧᱟ, ᱚᱱᱟ ᱪᱮᱫ ᱴᱷᱤᱠ? ᱦᱮᱸ? ᱟᱢ ᱵᱟᱹᱦᱩ ᱢᱤᱫ ᱫᱷᱟᱣ ᱫᱚᱧ ᱮᱱᱮᱡ ᱜᱮᱭᱟ, ᱦᱤᱞᱤ ᱫᱮᱞᱟ᱾ ᱤᱭᱟᱹ, ᱟᱢ ᱵᱟᱹᱦᱩ ᱡᱩᱫᱤ ᱤᱧ ᱜᱚᱦᱚᱲᱮ, ᱟᱢ ᱫᱚᱢ ᱥᱟᱦᱟᱣᱟ? ᱤᱧ ᱪᱮᱫ ᱠᱷᱟᱨᱟᱯ ᱤᱧ ᱞᱟᱹᱭ ᱠᱮᱫ ᱛᱮ? ᱵᱟᱝᱟ, ᱵᱟᱝᱟ, ᱮᱱᱮᱡ ᱠᱟᱛᱷᱟ ᱜᱮᱛᱚᱧ ᱞᱟᱹᱭ ᱠᱮᱜᱼᱟ᱾ ᱠᱷᱟᱨᱟᱯ ᱤᱧ ᱞᱟᱹᱭ ᱠᱟᱛᱮ ᱡᱚᱛᱚ ᱦᱚᱲ ᱠᱟᱰᱟ ᱰᱟᱝᱨᱤ ᱞᱮᱠᱟ ᱠᱚ ᱚᱫᱷᱟᱭᱤᱧ ᱠᱟᱱᱟ᱾ ᱤᱧᱟᱜ ᱱᱚᱣᱟ ᱯᱟᱜᱽᱞᱟ ᱢᱚᱱᱮ ᱦᱚᱸ ᱵᱟᱭ ᱵᱩᱡᱷᱟᱹᱜ ᱠᱟᱱᱟ᱾